Jungle. Audio Jungle. ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ᱾ ᱤᱧ ᱜᱮ ᱫᱷᱚᱱᱚᱱᱡᱚᱭ ᱥᱚᱨᱮᱱ᱾ ᱛᱮᱦᱮᱧ ᱫᱚᱧ ᱤᱫᱤᱭᱮᱫ ᱯᱮᱭᱟ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜ ᱰᱩᱢᱩᱨᱤᱭᱟᱹ ᱯᱨᱚᱠᱷᱚᱸᱰ᱾ 11/10/2025 ᱦᱤᱞᱳᱜ ᱡᱟᱦᱟᱸ ᱨᱟᱸᱜᱟᱣᱱᱟ ᱨᱮᱞᱤ ᱥᱟᱯᱲᱟᱣ ᱞᱮᱱᱟ, ᱚᱱᱟ ᱫᱚ ᱫᱷᱟᱲ ᱫᱤᱥᱚᱢ ᱢᱟᱹᱡᱷᱤ ᱯᱟᱨᱜᱟᱱᱟ ᱯᱟᱦᱴᱟ ᱠᱷᱚᱱ ᱥᱟᱯᱲᱟᱣ ᱞᱮᱱᱟ, ᱡᱟᱦᱟᱸ ᱟᱴᱠᱩᱥᱤ ᱛᱚᱨᱚᱯ ᱯᱟᱦᱴᱟ ᱠᱷᱚᱱ ᱥᱟᱯᱲᱟᱣ ᱞᱮᱱᱟ᱾ ᱚᱱᱟ ᱨᱤᱱᱤᱡ ᱟᱹᱭᱩᱨᱤᱭᱟᱹ ᱚᱸᱰᱮ ᱛᱟᱦᱮᱸ ᱠᱟᱱᱟ ᱜᱷᱟᱴ ᱯᱟᱨᱜᱟᱱᱟ ᱵᱟᱵᱟ ᱞᱚᱠᱷᱚᱱ ᱪᱚᱸᱫᱽᱨᱚ ᱢᱟᱨᱰᱤ ᱜᱚᱢᱠᱮᱭᱟᱜ ᱟᱹᱭᱩᱨ ᱛᱮ ᱚᱱᱟ ᱨᱟᱸᱜᱟᱣᱱᱟ ᱨᱮᱞᱤ ᱫᱚ ᱦᱩᱭᱩᱜ ᱠᱟᱱ ᱛᱟᱦᱮᱸᱫ᱾ ᱚᱸᱰᱮ ᱚᱠᱚᱭ ᱠᱚ ᱪᱮᱫ ᱠᱚ ᱢᱮᱱ ᱟᱠᱟᱜᱼᱟ, ᱚᱱᱟ ᱨᱟᱸᱜᱟᱣᱱᱟ ᱨᱮᱞᱤ ᱨᱮ ᱰᱩᱢᱩᱨᱤᱭᱟᱹ ᱯᱨᱚᱠᱷᱚᱸᱰ ᱨᱮ ᱦᱮᱡ ᱠᱟᱛᱮ ᱡᱟᱦᱟᱸ ᱢᱮᱢᱳᱨᱮᱱᱰᱟᱢ ᱠᱚ ᱪᱟᱞ ᱟᱫᱮᱭᱟ ᱵᱤᱰᱤᱳ ᱢᱟᱲᱛᱮ, ᱟᱨ ᱩᱱᱤ ᱪᱮᱫ ᱮ ᱢᱮᱱ ᱠᱮᱜᱼᱟ, ᱟᱨ ᱫᱤᱥᱩᱣᱟᱹ ᱠᱚ ᱡᱟᱦᱟᱸᱭ ᱠᱚ ᱥᱮᱴᱮᱨ ᱞᱮᱱᱟ, ᱢᱟᱲᱛᱮ ᱠᱚ ᱡᱟᱦᱟᱸᱭ ᱠᱚ ᱥᱮᱴᱮᱨ ᱞᱮᱱᱟ, ᱩᱱᱠᱩ ᱪᱮᱫ ᱠᱚ ᱢᱮᱱ ᱠᱮᱜᱼᱟ, ᱚᱱᱟ ᱦᱚᱸ ᱵᱚᱱ ᱵᱟᱲᱟᱭᱟ ᱱᱚᱣᱟ ᱵᱷᱤᱰᱤᱭᱳ ᱛᱟᱞᱟᱛᱮ᱾ ᱫᱮᱞᱟ ᱮᱱᱠᱷᱟᱱ ᱚᱸᱰᱮ ᱜᱤᱧ ᱤᱫᱤᱭᱮᱫ ᱯᱮᱭᱟ᱾ ᱚᱸᱰᱮ ᱜᱟᱫᱮᱞ ᱜᱟᱫᱮᱞ ᱦᱚᱲ ᱠᱚ ᱥᱮᱴᱮᱨ ᱞᱮᱱᱟ᱾ ᱥᱟᱹᱨᱤᱜᱮ ᱱᱚᱣᱟ ᱫᱚ ᱡᱩᱢᱤᱫ ᱫᱟᱲᱮ ᱠᱚ ᱫᱮᱠᱷᱟᱣ ᱟᱠᱟᱫ, ᱡᱩᱢᱤᱫ ᱫᱟᱲᱮ ᱠᱚ ᱩᱫᱩᱜ ᱠᱮᱜᱼᱟ ᱤᱱᱟᱹ ᱦᱤᱞᱳᱜ ᱨᱟᱸᱜᱟᱣᱱᱟ ᱨᱮᱞᱤ᱾ ᱡᱟᱦᱟᱸ ᱱᱚᱣᱟ ᱢᱟᱹᱡᱷᱤ ᱯᱟᱨᱜᱟᱱᱟ ᱢᱟᱦᱟᱞ ᱰᱩᱢᱩᱨᱤᱭᱟᱹ ᱟᱴᱠᱩᱥᱤ ᱛᱚᱨᱚᱯ ᱯᱟᱦᱴᱟ ᱠᱷᱚᱱᱟᱜ ᱡᱟᱦᱟᱸ ᱱᱚᱣᱟ ᱠᱩᱲᱵᱤ ᱠᱚ ᱟᱹᱫᱤᱵᱟᱹᱥᱤ ᱥᱩᱪᱤ ᱨᱮ ᱢᱮᱥᱟᱜ ᱨᱮᱱᱟᱜ ᱡᱟᱦᱟᱸ ᱟᱠᱚᱣᱟᱜ ᱢᱟᱝ ᱠᱟᱱᱟ, ᱚᱱᱟ ᱨᱮᱱᱟᱜ ᱵᱤᱨᱳᱫᱷ ᱛᱮ ᱛᱮᱦᱮᱧ ᱟᱵᱚ ᱰᱩᱢᱩᱨᱤᱭᱟᱹ ᱡᱟᱦᱟᱸ 90ᱴᱤ ᱟᱹᱛᱩ ᱨᱮᱱ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ ᱱᱚᱰᱮ ᱥᱚᱦᱚᱨ ᱥᱮᱴᱮᱨ ᱟᱠᱟᱱ ᱫᱮᱥ ᱯᱟᱨᱟᱱᱤᱠ ᱢᱟᱱᱚᱛᱟᱱ ᱫᱩᱨᱜᱟᱹ ᱪᱚᱨᱚᱱ ᱢᱩᱨᱢᱩ ᱜᱚᱢᱠᱮ ᱛᱟᱹᱠᱤᱱ, ᱚᱱᱟ ᱥᱟᱶ ᱛᱮᱠᱤᱱ ᱥᱮᱴᱮᱨ ᱟᱠᱟᱱᱟ ᱯᱟᱣᱲᱟ ᱟᱹᱛᱩ ᱢᱟᱹᱡᱷᱤ ᱦᱚᱯᱚᱱ ᱥᱩᱱᱤᱞ ᱢᱩᱨᱢᱩ ᱜᱚᱢᱠᱮ ᱛᱟᱹᱠᱤᱱ, ᱟᱨ ᱟᱵᱚ ᱱᱚᱣᱟ 90ᱴᱤ ᱟᱹᱛᱩ ᱨᱮᱱ ᱡᱟᱦᱟᱸ ᱢᱟᱹᱡᱷᱤ ᱵᱟᱵᱟ ᱠᱚ, ᱚᱱᱟ ᱥᱟᱶᱛᱮ ᱡᱟᱦᱟᱸ ᱛᱤᱱᱟᱹᱜ ᱯᱚᱨᱡᱟ ᱠᱚ ᱵᱚᱱ ᱦᱮᱡ ᱥᱮᱴᱮᱨ ᱟᱠᱟᱱᱟ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ, ᱟᱞᱮ ᱟᱹᱛᱩ ᱯᱷᱩᱞᱡᱷᱩᱨᱤ ᱛᱟᱞᱟᱫᱟᱜ ᱯᱟᱦᱴᱟ ᱥᱮᱫ ᱠᱷᱚᱱᱟᱜ ᱥᱟᱱᱟᱢ ᱠᱚ ᱥᱟᱭ ᱥᱟᱭ ᱥᱟᱹᱜᱩᱱ ᱡᱚᱦᱟᱨ ᱞᱤᱧ ᱪᱟᱞ ᱟᱵᱚᱱ ᱠᱟᱱᱟ᱾ ᱛᱚᱵᱮ ᱛᱮᱦᱮᱧ ᱟᱵᱚ ᱪᱮᱫ ᱠᱷᱟᱹᱛᱤᱨ ᱱᱚᱰᱮ ᱟᱵᱚ ᱱᱩᱱᱟᱹᱜ ᱥᱟᱸᱜᱮ ᱥᱮᱴᱮᱨ ᱨᱮᱱᱟᱜ ᱟᱨ ᱡᱟᱦᱟᱸ ᱱᱚᱰᱮ ᱦᱮᱡ ᱨᱮᱱᱟᱜ ᱟᱵᱚᱣᱟᱜ ᱢᱟᱠᱥᱚᱫ ᱪᱮᱫ ᱠᱟᱱᱟ? ᱟᱵᱚᱣᱟᱜ ᱢᱮᱱ ᱢᱟᱠᱥᱚᱫ ᱫᱚ ᱢᱤᱫᱴᱤᱡ ᱜᱮ ᱠᱟᱱᱟ, ᱡᱟᱦᱟᱸ ᱡᱮ ᱛᱮᱦᱮᱧ ᱱᱚᱣᱟ ᱡᱷᱟᱲᱠᱷᱚᱸᱰ ᱯᱚᱱᱚᱛ ᱨᱮ ᱡᱟᱦᱟᱸ ᱠᱚ ᱞᱤᱰᱟᱨᱥᱤᱯ ᱮ ᱢᱟᱦᱟᱛᱚ ᱠᱚ, ᱡᱮ ᱟᱞᱮ ᱦᱚᱸ ᱟᱹᱫᱤᱵᱟᱹᱥᱤ ᱥᱩᱪᱤ, ᱢᱟᱱᱮ ᱫᱚ ᱚᱱᱩᱥᱩᱪᱤᱛ ᱡᱚᱱᱡᱟᱛᱤ ᱥᱩᱪᱤ ᱨᱮ ᱟᱞᱮ ᱦᱚᱸᱞᱮ ᱢᱮᱥᱟᱜ ᱢᱟ ᱢᱮᱱᱛᱮ ᱵᱷᱟᱨᱚᱛ ᱥᱚᱨᱠᱟᱨᱟᱜ, ᱠᱮᱱᱫᱨᱚ ᱥᱚᱨᱠᱟᱨ ᱴᱷᱮᱱ ᱠᱚ ᱫᱟᱹᱵᱤᱭᱮᱫᱼᱟ᱾ ᱢᱮᱱᱠᱷᱟᱱ ᱡᱟᱦᱟᱸ ᱡᱮ ᱚᱱᱩᱥᱩᱪᱤᱛ ᱡᱚᱱᱡᱟᱛᱤ ᱨᱮ ᱡᱟᱦᱟᱸᱭ ᱠᱚ ᱥᱟᱢᱤᱞ ᱨᱮᱱᱟᱜ ᱡᱟᱦᱟᱸ ᱠᱨᱟᱭᱴᱮᱨᱤᱭᱟ ᱢᱮᱱᱟᱜᱼᱟ, ᱚᱱᱟ ᱫᱚ ᱢᱟᱦᱟᱛᱚ ᱫᱚ ᱵᱟᱝ ᱠᱚ ᱯᱩᱨᱟᱹᱣᱮᱫᱼᱟ᱾ ᱛᱮᱦᱮᱧ ᱟᱵᱚ ᱱᱤᱛᱚᱜ 2025 ᱨᱮ ᱡᱟᱦᱟᱸ ᱞᱮᱠᱟ ᱟᱵᱚ ᱢᱮᱱᱟᱜ ᱵᱚᱱᱟ, ᱦᱚᱨᱚᱜ ᱨᱮ ᱵᱟᱸᱫᱮ ᱨᱮ ᱡᱟᱦᱟᱸ ᱞᱮᱠᱟ ᱟᱵᱚᱣᱟᱜ ᱵᱷᱮᱥᱵᱷᱩᱥᱟ ᱡᱟᱦᱟᱸ ᱵᱚᱱ ᱯᱚᱨᱤᱵᱚᱨᱛᱚᱱ ᱨᱮᱵᱚᱱ ᱦᱮᱡ ᱟᱠᱟᱱᱟ, ᱱᱚᱣᱟ ᱠᱷᱚᱱ ᱟᱵᱚ 100 ᱥᱟᱞ ᱢᱟᱲᱟᱝ ᱪᱟᱞᱟᱜ ᱢᱟ᱾ ᱚᱱᱟ ᱥᱚᱢᱚᱭ ᱨᱮ ᱡᱟᱦᱟᱸ ᱞᱮᱠᱟ ᱟᱵᱚ ᱴᱷᱮᱱ, ᱟᱵᱚ ᱟᱹᱫᱤᱵᱟᱹᱥᱤ ᱴᱷᱮᱱ, ᱟᱵᱚ ᱡᱟᱦᱟᱸ ᱡᱮ ᱚᱱᱩᱥᱩᱪᱤᱛ ᱡᱚᱱᱡᱟᱛᱤ ᱵᱚᱱ ᱢᱮᱛᱟ ᱵᱚᱱ ᱠᱟᱱᱟ ᱠᱚ, ᱩᱱᱠᱩ ᱴᱷᱮᱱ ᱪᱮᱫ ᱞᱮᱠᱟ ᱟᱵᱚ ᱴᱷᱮᱱ ᱱᱩᱠᱩ ᱮᱴᱟᱜ ᱡᱟᱹᱛᱤ ᱡᱟᱦᱟᱸ ᱡᱮ ᱢᱚᱱᱩᱵᱟᱫᱤ ᱵᱤᱪᱟᱨ ᱫᱷᱟᱨᱟ ᱠᱚᱣᱟᱜ ᱡᱟᱦᱟᱸ ᱥᱚᱪ ᱛᱟᱦᱮᱸ ᱠᱟᱱᱟ, ᱚᱱᱟ ᱥᱚᱪ ᱜᱮ ᱛᱮᱦᱮᱧ ᱢᱟᱦᱟᱛᱚ ᱠᱚᱣᱟᱜ ᱛᱟᱦᱮᱸ ᱠᱟᱱᱟ᱾ ᱟᱨ ᱚᱱᱟ ᱥᱚᱪ ᱫᱚ ᱵᱷᱮᱫᱽᱵᱷᱟᱣ, ᱱᱩᱭ ᱫᱚ ᱟᱹᱫᱤᱵᱟᱹᱥᱤ ᱠᱟᱱᱟᱭ, ᱱᱩᱭ ᱟᱵᱚ ᱟᱵᱚᱣᱟᱜ ᱠᱩᱧ ᱠᱷᱚᱱᱟᱜ ᱫᱟᱜ ᱵᱟᱵᱚᱱ ᱧᱩ ᱦᱚᱪᱚᱣᱟᱭᱟ, ᱱᱩᱭ ᱟᱵᱚᱣᱟᱜ ᱯᱟᱨᱠᱚᱢ ᱨᱮ ᱵᱟᱵᱚ ᱫᱩᱲᱩᱵ ᱦᱚᱪᱚᱣᱟᱭᱟ, ᱱᱩᱭ ᱟᱵᱚᱣᱟᱜ ᱡᱟᱦᱟᱸ ᱡᱮ ᱜᱮᱡ ᱜᱩᱨᱤᱡ ᱟᱠᱚᱣᱟᱜ ᱯᱤᱸᱰᱟᱹ ᱨᱮ ᱵᱟᱵᱚ ᱫᱩᱲᱩᱵ ᱦᱚᱪᱚᱣᱟᱭᱟ, ᱱᱚᱝᱠᱟᱱ ᱩᱭᱦᱟᱹᱨ ᱛᱟᱠᱚ ᱛᱟᱦᱮᱸ ᱠᱟᱱᱟ᱾ ᱱᱩᱠᱩ ᱫᱚ ᱡᱟᱦᱟᱸ ᱡᱮ ᱵᱷᱟᱨᱚᱛ ᱨᱮ ᱵᱨᱟᱦᱢᱚᱱᱵᱟᱫᱤ ᱡᱟᱦᱟᱸ ᱵᱤᱪᱟᱨ ᱫᱷᱟᱨᱟ ᱢᱮᱱᱟᱜ ᱛᱟᱠᱚᱣᱟ, ᱩᱱᱠᱩᱣᱟᱜ ᱥᱚᱪ ᱵᱟᱨᱟᱵᱟᱨᱤ ᱦᱚᱲ ᱠᱟᱱᱟ ᱠᱚ᱾ ᱮᱱᱠᱷᱟᱱ ᱛᱮᱦᱮᱧ ᱪᱮᱫ ᱩᱱᱠᱩ ᱟᱹᱫᱤᱵᱟᱹᱥᱤ ᱠᱚ ᱦᱩᱭ ᱫᱟᱲᱮᱭᱟᱜᱼᱟ? ᱛᱤᱥ ᱦᱚᱸ ᱵᱟᱠᱚ ᱦᱩᱭ ᱫᱟᱲᱮᱭᱟᱜᱼᱟ᱾ ᱚᱱᱟᱛᱮ ᱛᱮᱦᱮᱧ ᱟᱵᱚ ᱵᱚ ᱩᱭᱦᱟᱹᱨᱮᱜᱼᱟ, ᱱᱚᱝᱠᱟ ᱜᱮ ᱱᱩᱠᱩ ᱠᱩᱲᱢᱤ ᱢᱟᱦᱟᱛᱚ 2003 ᱨᱮᱦᱚᱸ, 3 ᱟᱨ 4 ᱨᱮᱦᱚᱸ ᱱᱚᱝᱠᱟ ᱜᱮ ᱟᱠᱚ ᱯᱩᱨᱟᱹ ᱵᱷᱟᱨᱚᱛ ᱨᱮ, ᱯᱩᱨᱟᱹ ᱡᱷᱟᱲᱠᱷᱚᱸᱰ ᱠᱷᱚᱱ ᱜᱮ ᱞᱤᱰᱟᱨᱥᱤᱯ ᱮᱜᱼᱟ ᱠᱚ᱾ ᱚᱱᱟ ᱫᱚ ᱦᱩᱭᱩᱜ ᱠᱟᱱ ᱛᱟᱦᱮᱱᱟ, ᱩᱱ ᱡᱚᱦᱚᱜ ᱱᱚᱝᱠᱟ ᱜᱮ ᱟᱠᱚ ᱠᱚ ᱢᱮᱱᱮᱫ ᱛᱟᱦᱮᱱᱟ ᱠᱤ ᱟᱞᱮ ᱦᱚᱸ ᱚᱱᱩᱥᱩᱪᱤᱛ ᱡᱚᱱᱡᱟᱛᱤ ᱨᱮ ᱵᱷᱟᱨᱚᱛ ᱥᱚᱨᱠᱟᱨ ᱟᱞᱮ ᱦᱚᱸ ᱢᱮᱥᱟ ᱞᱮᱢ᱾ ᱚᱱᱟ ᱩᱱᱠᱩᱣᱟᱜ ᱡᱟᱦᱟᱸ ᱢᱟᱝ ᱛᱟᱦᱮᱸ ᱠᱟᱱᱟ, ᱱᱚᱝᱠᱟ ᱜᱮ 2003 ᱟᱨ 4 ᱨᱮᱦᱚᱸ ᱱᱚᱝᱠᱟ ᱜᱮ ᱯᱩᱨᱟᱹ ᱡᱷᱟᱲᱠᱷᱚᱸᱰ ᱨᱮᱱ ᱟᱵᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱱᱩᱠᱩ ᱠᱚ ᱢᱤᱫ ᱮᱱᱟ ᱟᱨ ᱩᱱᱠᱩᱣᱟᱜ ᱠᱷᱤᱞᱟᱯ ᱛᱮ ᱱᱚᱝᱠᱟ ᱜᱮ ᱯᱩᱨᱟᱹ ᱡᱷᱟᱲᱠᱷᱚᱸᱰ ᱨᱮ, ᱯᱩᱨᱟᱹ ᱥᱚᱢᱯᱩᱨᱱ ᱡᱷᱟᱲᱠᱷᱚᱸᱰ ᱨᱮ ᱵᱤᱨᱳᱫᱷ ᱦᱩᱭᱱᱟ᱾ ᱟᱨ ᱵᱤᱨᱳᱫᱷ ᱠᱷᱟᱹᱛᱤᱨ ᱡᱟᱦᱟᱸ ᱡᱮ ᱠᱮᱱᱫᱨᱚ ᱥᱚᱨᱠᱟᱨ ᱡᱮ ᱯᱨᱚᱥᱛᱟᱵ ᱥᱮᱴᱮᱨ ᱞᱮᱱᱟ, ᱚᱱᱟ ᱯᱨᱚᱥᱛᱟᱵ ᱨᱮ ᱵᱟᱠᱚ ᱵᱤᱪᱟᱹᱨ ᱞᱮᱜᱼᱟ᱾ ᱱᱩᱠᱩᱣᱟᱜ ᱫᱚ ᱵᱤᱵᱟᱦ ᱥᱚᱝᱥᱠᱟᱨ, ᱢᱨᱤᱛᱭᱩ ᱥᱚᱝᱥᱠᱟᱨ ᱛᱮ ᱜᱚᱡ ᱜᱩᱨ ᱨᱮᱱᱟᱜ ᱡᱟᱦᱟᱸ ᱵᱮᱵᱚᱥᱛᱷᱟ ᱢᱮᱱᱟᱜ ᱛᱟᱵᱚᱱᱟ ᱟᱵᱚᱣᱟᱜ, ᱱᱩᱠᱩ ᱫᱚ ᱟᱵᱚᱣᱟᱜ ᱠᱷᱚᱱᱟᱜ ᱫᱚ ᱟᱹᱰᱤ ᱵᱷᱮᱜᱟᱨ ᱜᱮ ᱢᱮᱱᱟᱜᱼᱟ᱾ ᱚᱱᱟᱛᱮ ᱱᱩᱠᱩ ᱫᱚ ᱟᱹᱫᱤᱵᱟᱹᱥᱤ ᱫᱚ ᱛᱤᱥ ᱦᱚᱸ ᱵᱟᱠᱚ ᱦᱩᱭ ᱫᱟᱲᱮᱭᱟᱜᱼᱟ᱾ ᱛᱮᱦᱮᱧ ᱡᱟᱦᱟᱸ ᱞᱮᱠᱟ ᱟᱠᱚᱣᱟᱜ ᱤᱛᱤᱦᱟᱥ ᱠᱚ ᱞᱟᱹᱭ ᱦᱚᱪᱚᱭᱮᱫ ᱠᱚᱣᱟ, ᱟᱠᱚᱨᱮᱱ ᱡᱟᱦᱟᱸ ᱤᱭᱩᱴᱩᱵᱟᱨ ᱠᱚ ᱢᱮᱱᱟᱜ ᱠᱚᱣᱟ, ᱩᱱᱠᱩ ᱠᱚ ᱞᱟᱹᱭᱮᱜᱼᱟ ᱠᱤ ᱟᱞᱮ ᱫᱚ 1931 ᱨᱮᱱᱟᱜ ᱡᱚᱱᱜᱚᱱᱱᱟ ᱨᱮ ᱟᱞᱮ ᱦᱚᱸ ᱮᱥᱴᱤ ᱞᱮ ᱛᱟᱦᱮᱸ ᱠᱟᱱᱟ, ᱞᱮᱠᱤᱱ ᱟᱞᱮ ᱱᱚᱣᱟ ᱮᱥᱴᱤ ᱠᱷᱚᱱ ᱥᱚᱲᱭᱚᱱᱛᱨᱚ ᱠᱮ ᱛᱚᱦᱚᱛ ᱠᱚ ᱚᱪᱚᱜ ᱟᱠᱟᱫ ᱞᱮᱭᱟ᱾ ᱛᱚᱵᱮ ᱚᱱᱟ ᱟᱝᱨᱮᱡᱽ ᱠᱚᱣᱟᱜ ᱥᱟᱥᱚᱱ ᱨᱮ ᱡᱩᱫᱤ ᱟᱯᱮ ᱮᱥᱴᱤ ᱵᱟᱠᱚ ᱵᱮᱱᱟᱣ ᱞᱮᱫ ᱯᱮᱭᱟ, ᱚᱪᱚᱜ ᱠᱮᱫ ᱯᱮᱭᱟ ᱠᱚ, ᱮᱱᱠᱷᱟᱱ ᱟᱯᱮ ᱫᱚ ᱡᱷᱟᱲᱠᱷᱚᱸᱰ ᱨᱮ ᱟᱨ ᱵᱷᱟᱨᱚᱛ ᱨᱮ ᱟᱯᱮᱭᱟᱜ ᱦᱚᱠ ᱵᱟᱝ ᱵᱮᱱᱟᱜᱼᱟ ᱡᱮ ᱟᱯᱮ ᱱᱚᱣᱟ ᱨᱮ ᱯᱮ ᱢᱟᱝ ᱫᱟᱲᱮᱭᱟᱜᱼᱟ ᱠᱤ ᱟᱞᱮ ᱦᱚᱸ ᱚᱱᱩᱥᱩᱪᱤᱛ ᱡᱚᱱᱡᱟᱛᱤ ᱨᱮ ᱢᱮᱥᱟᱞ ᱯᱮ᱾ ᱟᱯᱮ ᱪᱟᱞᱟᱜ ᱯᱮ, ᱵᱨᱤᱴᱮᱱ ᱪᱟᱞᱟᱜ ᱯᱮ, ᱵᱨᱤᱴᱮᱱ ᱨᱮ ᱡᱟᱦᱟᱸ ᱢᱟᱦᱟᱨᱟᱱᱤ ᱢᱮᱱᱟᱭᱟ ᱩᱱᱤ ᱢᱮᱛᱟᱭ ᱢᱮ ᱠᱤ ᱟᱞᱮ ᱦᱚᱸ ᱮᱥᱴᱤ ᱥᱩᱪᱤ ᱨᱮ ᱥᱟᱢᱤᱞ ᱞᱮᱢ᱾ ᱟᱝᱨᱮᱡᱽ ᱥᱚᱨᱠᱟᱨ ᱴᱷᱮᱱ ᱢᱟᱝ ᱫᱚᱦᱚᱭ ᱢᱮ ᱟᱢ ᱦᱚᱸ᱾ ᱪᱮᱫᱟᱜ ᱥᱮ ᱩᱱᱤ ᱜᱮ ᱥᱟᱦᱟ ᱟᱠᱟᱫ ᱢᱮ ᱟᱢᱟᱜ ᱢᱮᱱ ᱦᱤᱥᱟᱹᱵ ᱛᱮ᱾ ᱞᱮᱠᱤᱱ ᱟᱵᱚᱣᱟᱜ ᱡᱟᱱᱠᱟᱨ ᱨᱮᱫᱚ ᱱᱩᱠᱩ ᱫᱚ ᱟᱹᱫᱤᱵᱟᱹᱥᱤ ᱫᱚ ᱛᱤᱥ ᱦᱚᱸ ᱵᱟᱠᱚ ᱛᱟᱦᱮᱸ ᱠᱟᱱᱟ᱾ ᱟᱫᱚ ᱡᱟᱹᱥᱛᱤ ᱠᱟᱛᱷᱟ ᱵᱟᱝᱞᱤᱧ ᱢᱮᱱᱟ, ᱟᱨᱚ ᱱᱚᱝᱠᱟ ᱜᱮ ᱟᱵᱚᱨᱮᱱ ᱢᱮᱱᱟᱜ ᱠᱚᱣᱟ ᱟᱜᱩᱣᱟᱱ ᱠᱚ, ᱟᱨ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱥᱟᱱᱟᱢ ᱠᱚᱜᱮ ᱱᱚᱰᱮ ᱡᱟᱦᱟᱸ ᱯᱮ ᱥᱚᱦᱚᱨ ᱥᱮᱴᱮᱨ ᱟᱠᱟᱱᱟ, ᱥᱟᱭ ᱥᱟᱭ ᱥᱟᱨᱦᱟᱣ, ᱟᱨ ᱫᱚᱦᱲᱟ ᱛᱮ ᱢᱤᱫ ᱥᱟᱹᱜᱩᱱ ᱡᱚᱦᱟᱨ ᱞᱤᱧ ᱪᱟᱞ ᱟᱯᱮ ᱠᱟᱱᱟ᱾ ᱱᱤᱭᱟᱹ ᱜᱟᱱ ᱢᱮᱱ ᱠᱟᱛᱮ ᱜᱮᱞᱤᱧ ᱢᱩᱪᱟᱹᱫ ᱠᱮᱜᱼᱟ᱾ ᱛᱮᱦᱮᱧ ᱫᱚ ᱞᱟᱹᱲᱦᱟᱹᱭ ᱦᱮᱡ ᱟᱠᱟᱱᱟ, ᱛᱮᱦᱮᱧ ᱥᱚᱢᱵᱳᱫᱷᱚᱱ ᱵᱟᱹᱧ ᱥᱚᱢᱵᱳᱫᱷᱚᱱᱟ ᱢᱟᱹᱡᱷᱤ ᱠᱚ ᱯᱟᱨᱜᱟᱱᱟ ᱠᱚ᱾ ᱡᱟᱦᱟᱸ ᱛᱤᱱᱟᱹᱜ ᱦᱮᱡ ᱟᱠᱟᱱᱟ, ᱡᱚᱛᱚ ᱥᱟᱢᱴᱟᱣ ᱟᱠᱟᱱᱟ ᱵᱚᱱ ᱞᱟᱹᱲᱦᱟᱹᱭ ᱞᱟᱹᱜᱤᱫ᱾ ᱞᱟᱹᱲᱦᱟᱹᱭ ᱫᱚ ᱚᱠᱟ ᱞᱮᱠᱟ ᱞᱟᱹᱲᱦᱟᱹᱭ? ᱠᱟᱜᱚᱡᱽ ᱠᱚᱞᱚᱢ ᱞᱟᱹᱲᱦᱟᱹᱭ᱾ ᱡᱟᱦᱟᱸ ᱞᱟᱹᱲᱦᱟᱹᱭ ᱛᱟᱦᱮᱸ ᱠᱟᱱᱟ ᱟᱜᱼᱥᱟᱨ ᱠᱟᱹᱯᱤ ᱛᱟᱨᱣᱟᱲᱤ ᱛᱮ, ᱚᱱᱟ ᱢᱟ ᱛᱤᱞᱠᱟᱹ ᱢᱟᱹᱡᱷᱤ ᱡᱩᱜᱽ ᱪᱟᱞᱟᱣᱮᱱᱟ, ᱥᱤᱫᱩ ᱠᱟᱹᱱᱦᱩ ᱡᱩᱜᱽ ᱪᱟᱞᱟᱣᱮᱱᱟ, ᱵᱤᱨᱥᱟᱹ ᱢᱩᱱᱰᱟ, ᱥᱤᱨᱥᱟᱹ ᱢᱩᱱᱰᱟ ᱡᱩᱜᱽ ᱪᱟᱞᱟᱣᱮᱱᱟ᱾ ᱚᱱᱟ ᱠᱟᱹᱱᱩᱱ ᱡᱟᱦᱟᱸ ᱛᱤᱱᱟᱹᱜ ᱜᱮ ᱵᱮᱱᱟᱣ ᱟᱠᱟᱱᱟ ᱟᱹᱫᱤᱵᱟᱹᱥᱤ ᱥᱮᱵᱟ ᱨᱮ, ᱡᱚᱛᱚ ᱫᱚ ᱢᱟᱭᱟᱢ ᱞᱤᱸᱜᱤ ᱠᱟᱛᱮ ᱵᱮᱱᱟᱣ ᱟᱠᱟᱱᱟ᱾ ᱚᱠᱟ ᱠᱟᱹᱱᱩᱱ ᱦᱚᱸ ᱫᱤᱞᱞᱤ ᱥᱚᱨᱠᱟᱨ ᱥᱮ ᱨᱟᱡᱽᱡᱚ ᱥᱚᱨᱠᱟᱨ ᱫᱚ ᱵᱟᱭ ᱮᱢ ᱟᱠᱟᱫᱟ ᱟᱹᱫᱤᱵᱟᱹᱥᱤ ᱫᱚ᱾ ᱟᱹᱫᱤᱵᱟᱹᱥᱤᱭᱟᱜ ᱡᱟᱦᱟᱸ ᱛᱤᱱᱟᱹᱜ ᱠᱟᱹᱱᱩᱱ ᱵᱮᱱᱟᱣ ᱟᱠᱟᱱᱟ, ᱡᱚᱛᱚ ᱢᱟᱭᱟᱢ ᱞᱤᱸᱜᱤ ᱠᱟᱛᱮ ᱵᱮᱱᱟᱣ ᱟᱠᱟᱱᱟ᱾ ᱢᱟᱭᱟᱢ ᱞᱤᱸᱜᱤ ᱠᱟᱛᱮ ᱱᱚᱝᱠᱟ ᱵᱤᱞ ᱥᱮ ᱜᱟᱡᱮᱴ ᱥᱮ ᱱᱳᱴᱤᱯᱷᱤᱠᱮᱥᱚᱱ ᱫᱚ ᱵᱟᱝ ᱠᱟᱱᱟ᱾ ᱟᱫᱚ ᱚᱱᱟᱜᱤᱧ ᱢᱮᱱᱟ, ᱡᱟᱦᱟᱸᱭ ᱛᱮᱦᱮᱧ ᱱᱩᱠᱩ ᱠᱩᱲᱵᱤ ᱪᱟᱥᱵᱟᱥ ᱠᱚ ᱦᱮᱡ ᱞᱮᱱᱟ ᱟᱝᱨᱮᱡᱽ ᱡᱟᱢᱟᱱᱟ ᱨᱮ, ᱩᱱᱠᱩ ᱠᱚ ᱢᱮᱱᱟ ᱟᱞᱮ ᱟᱹᱫᱤᱵᱟᱹᱥᱤ ᱞᱮ ᱵᱮᱱᱟᱜᱼᱟ᱾ ᱪᱮᱠᱟᱢ ᱵᱮᱱᱟᱜᱼᱟ? ᱟᱯᱮ ᱟᱹᱛᱩ ᱨᱮ ᱛᱮᱦᱮᱧ ᱠᱤᱨᱛᱚᱱ ᱢᱚᱱᱫᱤᱨ ᱢᱮᱱᱟᱜᱼᱟ, ᱟᱞᱮᱭᱟᱜ ᱟᱹᱛᱩ ᱨᱮ ᱥᱟᱱᱛᱟᱲ ᱞᱮᱠᱟ ᱢᱩᱰᱟᱹ ᱢᱮᱱᱮ ᱡᱟᱦᱮᱨ ᱧᱮᱞ ᱯᱮ, ᱡᱟᱦᱮᱨ ᱜᱟᱲ ᱛᱟᱞᱮ ᱢᱮᱱᱟᱜᱼᱟ᱾ ᱩᱱᱟᱹᱜ ᱛᱚᱯᱷᱟᱛ ᱜᱮ ᱟᱯᱮ ᱢᱩᱨᱛᱤ ᱵᱚᱸᱜᱟ ᱠᱚ ᱵᱚᱸᱜᱟ ᱠᱚᱣᱟ, ᱟᱞᱮ ᱱᱮᱪᱟᱨᱟᱞ ᱵᱩᱨᱩ ᱵᱚᱸᱜᱟ ᱫᱟᱨᱮ ᱞᱮ ᱵᱚᱸᱜᱟᱭᱟ᱾ ᱟᱨ ᱚᱠᱟᱛᱮᱢ ᱴᱷᱤᱠ ᱜᱮᱭᱟ? ᱟᱢ ᱴᱷᱤᱠ ᱜᱮᱭᱟᱢ, ᱡᱚᱵᱚᱨᱡᱚᱥᱛᱤ ᱯᱨᱮᱥᱟᱨ ᱮᱢ ᱠᱨᱤᱭᱮᱴᱟ, ᱰᱮᱢ ᱮᱢ ᱵᱚᱸᱫᱟ, ᱥᱮ ᱵᱞᱚᱠ ᱮᱢ ᱵᱚᱸᱫᱟ, ᱡᱟᱦᱟᱸ ᱨᱮᱢ ᱪᱮᱠᱟᱭᱟ, ᱚᱱᱟ ᱫᱚ ᱵᱟᱭ ᱦᱩᱭ ᱫᱟᱲᱮᱭᱟᱜᱼᱟ᱾ ᱱᱚᱣᱟ ᱨᱮ ᱟᱠᱚᱣᱟᱜ ᱱᱮᱛᱟᱜᱤᱨᱤ ᱦᱩᱭᱩᱜ ᱠᱟᱱᱟ᱾ ᱟᱫᱚ ᱟᱵᱚᱣᱟᱜ ᱱᱮᱛᱟᱜᱤᱨᱤ ᱫᱚ ᱴᱟᱭᱤᱴ ᱜᱮᱭᱟ᱾ ᱟᱵᱚ ᱢᱟ ᱱᱮᱛᱟᱜᱤᱨᱤ ᱢᱟ ᱵᱟᱝ, ᱵᱷᱟᱨᱚᱛ ᱨᱮᱱᱟᱜ ᱟᱡᱟᱫᱤ 1947 ᱨᱮ ᱟᱵᱚ ᱛᱤᱥ ᱠᱚ ᱵᱮᱱᱟᱣ ᱠᱟᱱᱟ, ᱵᱟᱲᱟᱭᱟᱵᱚᱱ ᱵᱟᱝ? ᱚᱠᱟ ᱟᱹᱛᱩ ᱛᱤᱥ ᱵᱮᱱᱟᱣ ᱠᱟᱱᱟ, ᱚᱱᱟ ᱢᱮᱱ ᱫᱟᱲᱮᱭᱟᱵᱚᱱ? ᱵᱟᱵᱚᱱ ᱢᱮᱱ ᱫᱟᱲᱮᱭᱟᱜᱼᱟ᱾ ᱵᱷᱟᱨᱚᱛ ᱡᱚᱠᱷᱚᱱ ᱵᱟᱭ ᱠᱷᱚᱡᱽ ᱞᱮᱱᱟ, ᱵᱟᱠᱚ ᱵᱟᱲᱟᱭ ᱛᱟᱦᱮᱸᱫ, 60-70 ᱦᱟᱡᱟᱨ ᱢᱟᱨᱮ ᱦᱚᱲ ᱠᱟᱱ ᱟᱵᱚ ᱫᱚ᱾ ᱩᱱ ᱡᱚᱦᱚᱜ ᱚᱱᱠᱟ ᱵᱮᱵᱚᱥᱛᱷᱟ ᱛᱟᱦᱮᱸ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ, ᱢᱟᱹᱱᱠᱤ ᱢᱩᱱᱰᱟ ᱵᱮᱵᱚᱥᱛᱷᱟ, ᱫᱚᱠᱷᱱᱟ ᱥᱚᱦᱚᱠ, ᱥᱤᱢᱟᱹ ᱠᱟᱹᱴᱤ, ᱟᱹᱰᱤ ᱜᱟᱱ ᱵᱮᱵᱚᱥᱛᱷᱟ ᱛᱟᱦᱮᱸ ᱠᱟᱱᱟ᱾ ᱟᱫᱚ ᱱᱩᱠᱩ ᱫᱚ ᱚᱠᱟ ᱠᱚᱢᱤᱴᱤ, ᱱᱩᱠᱩ ᱠᱚᱢᱤᱴᱤ ᱢᱮᱱ ᱡᱮ ᱦᱟᱭ ᱠᱳᱨᱴ, ᱵᱮᱝᱜᱚᱞ ᱦᱟᱭ ᱠᱳᱨᱴ ᱥᱮ ᱢᱩᱢᱵᱟᱭ ᱠᱳᱨᱴ, ᱚᱠᱟ ᱦᱚᱸ ᱟᱱᱯᱷᱤᱴ ᱜᱮᱭᱟ ᱠᱚ᱾ ᱱᱩᱠᱩ ᱫᱚ ᱡᱚᱵᱚᱨᱡᱚᱥᱛᱤ, ᱡᱚᱵᱚᱨᱡᱚᱥᱛᱤ ᱨᱤᱡᱟᱨᱵᱷᱮᱥᱚᱱ ᱞᱟᱹᱜᱤᱫ ᱦᱤᱡᱩᱜ ᱥᱟᱱᱟᱭᱮᱫ ᱠᱚᱣᱟ᱾ ᱪᱤᱠᱟᱹᱛᱮ? ᱟᱹᱰᱤ ᱢᱟᱱ ᱞᱮ 10ᱴᱤ ᱟᱹᱛᱩ ᱢᱮᱱᱟᱜᱼᱟ, ᱚᱸᱰᱮ ᱢᱤᱫᱴᱤᱡ ᱢᱟᱦᱟᱛᱚ ᱟᱹᱛᱩ ᱢᱮᱱᱟᱜᱼᱟ, ᱚᱸᱰᱮ ᱢᱩᱠᱷᱤᱭᱟᱹ ᱵᱟᱭ ᱵᱮᱱᱟᱣ ᱫᱟᱲᱮᱭᱟᱜ ᱠᱟᱱᱟ, ᱚᱱᱟ ᱠᱚ ᱫᱩᱠ ᱛᱟᱠᱚ ᱢᱮᱱᱟᱜᱼᱟ᱾ ᱟᱫᱚ ᱚᱱᱟ ᱫᱩᱠ ᱫᱚ ᱵᱟᱭ ᱯᱩᱨᱟᱹᱜᱼᱟ, ᱡᱚᱵᱚᱨᱡᱚᱥᱛᱤ ᱠᱚ ᱪᱮᱥᱴᱟᱭᱟ ᱵᱟᱝ ᱵᱟᱭ ᱯᱩᱨᱟᱹᱜᱼᱟ᱾ ᱪᱤᱠᱟᱹᱛᱮ? ᱟᱞᱮᱭᱟᱜ ᱱᱤᱨᱜᱷᱟᱹᱛ ᱜᱟᱱ ᱫᱩᱠ ᱢᱮᱱᱟᱜᱼᱟ᱾ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱨᱮ 5ᱴᱤ ᱚᱱᱩᱥᱩᱪᱤ ᱞᱮᱠᱟᱱ ᱠᱟᱹᱱᱩᱱ ᱢᱮᱱᱟᱜᱼᱟ, ᱢᱟᱹᱡᱷᱤᱭᱟᱜ ᱯᱟᱨᱜᱟᱱᱟ ᱠᱚ ᱯᱟᱣᱟᱨ ᱛᱟᱠᱚ ᱢᱮᱱᱟᱜᱼᱟ, ᱚᱱᱟ ᱵᱟᱭ ᱞᱟᱹᱜᱩᱜ ᱠᱟᱱᱟ, ᱟᱯᱮ ᱪᱮᱫ ᱠᱚᱯᱮ ᱧᱟᱢᱟ? ᱟᱫᱚ ᱚᱱᱟ ᱠᱟᱱᱟ ᱡᱮ ᱱᱚᱣᱟ ᱫᱚ ᱡᱟᱦᱟᱸ ᱵᱚᱱ ᱢᱩᱵᱷᱢᱮᱱᱴ ᱮᱫᱟ, ᱞᱳᱠᱛᱟᱱᱛᱨᱤᱠ ᱞᱟᱹᱲᱦᱟᱹᱭ ᱨᱮᱫᱚ ᱟᱜᱼᱥᱟᱨ ᱠᱟᱹᱯᱤ ᱛᱟᱹᱨᱩᱵ ᱫᱷᱟᱨᱠᱟᱣ ᱢᱮ, ᱟᱨ ᱠᱟᱜᱚᱡᱽ ᱠᱚᱞᱚᱢ ᱛᱮ ᱛᱮᱦᱮᱧ ᱵᱤᱰᱤᱳ ᱫᱣᱟᱨᱟ, ᱰᱤᱥᱤ, ᱵᱤᱰᱤᱳ ᱫᱣᱟᱨᱟ ᱥᱤᱮᱢ, ᱜᱚᱵᱷᱚᱨᱱᱚᱨ, ᱡᱮ ᱫᱨᱚᱯᱚᱫᱤ ᱢᱩᱨᱢᱩ ᱨᱟᱥᱴᱨᱚᱯᱚᱛᱤ ᱫᱷᱟᱹᱵᱤᱡ, ᱱᱚᱨᱮᱱᱫᱨᱚ ᱢᱳᱫᱤ ᱫᱷᱟᱹᱵᱤᱡ ᱚᱢᱤᱛ ᱥᱟᱦ ᱫᱷᱟᱹᱵᱤᱡ ᱪᱟᱞᱟᱜᱼᱟ, ᱛᱮᱦᱮᱧ ᱠᱚ ᱵᱟᱲᱟᱭᱟ ᱡᱮ ᱰᱩᱢᱩᱨᱤᱭᱟᱹ ᱵᱞᱚᱠ ᱠᱷᱚᱱ ᱢᱤᱫᱴᱤᱡ ᱪᱤᱴᱷᱤ ᱦᱮᱡ ᱟᱠᱟᱱᱟ᱾ ᱟᱨ ᱚᱸᱰᱮ ᱦᱚᱸ ᱠᱚ ᱟᱯᱟᱛᱤ ᱠᱟᱜ ᱢᱟᱹᱡᱷᱤ ᱠᱚ, ᱯᱟᱨᱜᱟᱱᱟ ᱠᱚ, ᱢᱟᱹᱱᱠᱤ ᱠᱚ, ᱢᱩᱱᱰᱟ ᱠᱚ, ᱞᱳᱠᱛᱟᱱᱛᱨᱤᱠ ᱞᱟᱹᱲᱦᱟᱹᱭ᱾ ᱟᱹᱰᱤ ᱟᱹᱰᱤ ᱥᱟᱨᱦᱟᱣ᱾ ᱯᱨᱚᱠᱷᱚᱸᱰ ᱥᱛᱚᱨᱤᱭᱚ ᱡᱚᱱ ᱟᱠᱨᱳᱥ ᱨᱮᱞᱤ ᱨᱮ ᱱᱚᱰᱮᱱᱤᱡ ᱜᱷᱟᱴ ᱯᱟᱨᱜᱟᱱᱟ ᱞᱚᱠᱠᱷᱚᱱ ᱢᱟᱨᱰᱤ ᱜᱚᱢᱠᱮ ᱛᱟᱹᱠᱤᱱ ᱥᱟᱭ ᱥᱟᱭ ᱥᱟᱨᱦᱟᱣ ᱞᱤᱧ ᱮᱢᱟ ᱠᱤᱱᱟ᱾ ᱪᱮᱫᱟᱜ ᱛᱮᱦᱮᱧ ᱟᱹᱞᱤᱧ ᱠᱮᱸᱫᱩᱣᱟ ᱢᱟᱹᱡᱷᱤ ᱦᱚᱯᱚᱱ ᱱᱚᱰᱮ ᱱᱚᱣᱟ ᱨᱮᱞᱤ ᱨᱮᱞᱤᱧ ᱥᱮᱴᱮᱨ ᱟᱠᱟᱱᱟ ᱟᱨ ᱱᱚᱣᱟ ᱛᱮᱦᱮᱧ ᱠᱩᱬᱵᱤ ᱢᱟᱦᱛᱚ ᱠᱚ ᱟᱹᱫᱤᱵᱟᱹᱥᱤ ᱵᱮᱱᱟᱣ ᱞᱟᱹᱜᱤᱫ ᱱᱚᱣᱟ ᱨᱮᱞᱤ ᱨᱮᱠᱚ ᱥᱮᱴᱮᱨ ᱟᱠᱟᱱ ᱛᱮᱦᱮᱧ ᱡᱟᱦᱟᱸ ᱛᱤᱱᱟᱹᱜ ᱜᱮ ᱱᱚᱣᱟ 90 ᱢᱚᱣᱡᱟᱹ ᱨᱮᱱ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚ, ᱚᱱᱟ ᱥᱟᱶᱛᱮ ᱥᱚᱢᱟᱡᱽ ᱨᱤᱱ ᱥᱩᱥᱟᱹᱨᱤᱭᱟᱹ ᱠᱚ, ᱚᱱᱟ ᱥᱟᱶᱛᱮ ᱡᱟᱦᱟᱸ ᱛᱤᱱᱟᱹᱜ ᱜᱮ ᱵᱩᱫᱽᱫᱷᱤᱡᱤᱵᱤ ᱠᱚ, ᱚᱱᱟ ᱥᱟᱶᱛᱮ ᱱᱚᱰᱮ ᱟᱵᱚ ᱠᱚ ᱥᱟᱢᱟᱝ ᱨᱮ ᱦᱮᱡ ᱥᱮᱴᱮᱨ ᱟᱠᱟᱱ ᱫᱩᱨᱜᱟᱪᱚᱨᱚᱱ ᱢᱩᱨᱢᱩ ᱛᱤᱠᱤᱱ, ᱚᱱᱟ ᱥᱟᱶᱛᱮ ᱥᱩᱱᱤᱞ ᱢᱩᱨᱢᱩ ᱛᱤᱠᱤᱱ, ᱚᱱᱟ ᱥᱟᱶᱛᱮ ᱡᱟᱦᱟᱸ ᱛᱤᱱᱟᱹᱜ ᱟᱹᱞᱤᱧᱟᱜ ᱟᱲᱟᱝ ᱯᱮ ᱟᱸᱡᱚᱢᱮᱜᱼᱟ, ᱡᱟᱦᱟᱸ ᱛᱤᱱᱟᱹᱜ ᱟᱹᱞᱤᱧᱟᱜ ᱟᱲᱟᱝ ᱯᱮ ᱟᱸᱡᱚᱢᱮᱜᱼᱟ, ᱫᱟᱹᱭ ᱠᱚ, ᱢᱟᱹᱭ ᱠᱚ, ᱫᱟᱫᱟ ᱠᱚ, ᱟᱨ ᱛᱮᱦᱮᱧ ᱡᱟᱦᱟᱸ ᱛᱤᱱᱟᱹᱜ ᱱᱚᱣᱟ ᱟᱱᱫᱳᱞᱚᱱ ᱨᱮ, ᱱᱚᱣᱟ ᱨᱮᱞᱤ ᱨᱮᱯᱮ ᱥᱮᱴᱮᱨ ᱟᱠᱟᱱ, ᱟᱹᱞᱤᱧ ᱯᱟᱦᱴᱟ ᱥᱮᱫ ᱠᱷᱚᱱ ᱡᱚᱛᱚ ᱠᱚᱜᱮ ᱞᱟᱥᱟᱲᱦᱮᱫ ᱜᱚᱰ ᱡᱚᱦᱟᱨ᱾ ᱦᱮᱸ, ᱪᱚᱞ, ᱪᱚᱞ, ᱟᱹᱰᱤ, ᱟᱹᱰᱤ᱾ ᱚᱱᱟ ᱠᱚ, ᱦᱮᱸ, ᱴᱷᱤᱠ ᱜᱮᱭᱟ, ᱴᱷᱤᱠ ᱜᱮᱭᱟ, ᱢᱟ᱾ ᱡᱤᱱᱫᱟᱵᱟᱫ, ᱡᱤᱱᱫᱟᱵᱟᱫ᱾ ᱟᱪᱪᱷᱟ ᱥᱮ, ᱤᱭᱟᱹ᱾ ᱦᱮᱞᱳ᱾ ᱦᱮᱞᱳ᱾ ᱢᱤᱫ ᱰᱚᱸᱰᱮᱠ ᱱᱟᱨᱟ ᱵᱚᱱ ᱵᱚᱱᱫᱚᱭᱟ, ᱱᱤᱛᱚᱜ ᱢᱮᱢᱳᱨᱮᱱᱰᱟᱢ ᱵᱚᱱ ᱮᱢᱮᱜᱼᱟ᱾ ᱦᱮᱸ ᱥᱮ? ᱢᱟᱥᱮ, ᱟᱪᱪᱷᱟ, ᱛᱷᱚᱲᱟ ᱡᱚᱴᱮᱫ ᱧᱚᱜ ᱠᱟᱜ ᱵᱤᱱ ᱥᱮ᱾ ᱛᱟᱭᱱᱚᱢ ᱧᱚᱜ ᱵᱟᱹᱞᱤᱧ ᱢᱟ, ᱢᱟ, ᱴᱷᱤᱠ ᱜᱮᱭᱟ᱾ ᱴᱷᱤᱠ ᱜᱮᱭᱟ ᱵᱷᱟᱹᱭ᱾ ᱟᱵᱚ ᱠᱚ ᱛᱟᱞᱟᱨᱮ ᱥᱤᱳ ᱥᱟᱦᱮᱵᱟᱜ ᱚᱱᱩᱯᱚᱥᱛᱷᱤᱛᱤ ᱟᱨ ᱵᱤᱰᱤᱳ ᱥᱟᱦᱮᱵᱟᱜ ᱚᱱᱩᱯᱚᱥᱛᱷᱤᱛᱤ ᱨᱮ ᱟᱵᱚ ᱥᱤᱟᱭ ᱥᱟᱦᱮᱵ ᱛᱤᱠᱤᱱ ᱟᱨ ᱥᱭᱟᱢ ᱪᱚᱨᱚᱱ ᱦᱟᱸᱥᱫᱟᱜ ᱛᱤᱠᱤᱱ ᱟᱨ ᱵᱟᱵᱩᱞᱟᱞ ᱢᱩᱨᱢᱩ ᱛᱤᱠᱤᱱ ᱯᱨᱚᱛᱤᱱᱤᱫᱷᱤ, ᱦᱮᱢᱵᱨᱚᱢ ᱛᱤᱠᱤᱱ ᱯᱨᱚᱛᱤᱱᱤᱫᱷᱤ ᱞᱮᱠᱟᱛᱮ ᱵᱤᱰᱤᱳ ᱥᱟᱦᱮᱵ ᱮ ᱱᱤᱡᱩᱠᱛᱤ ᱟᱠᱟᱫ ᱠᱤᱱᱟ᱾ ᱚᱱᱟᱛᱮ ᱟᱵᱚᱣᱟᱜ ᱡᱟᱦᱟᱸ ᱢᱟᱝ ᱯᱚᱛᱨᱚ, ᱚᱱᱟ ᱠᱩᱲᱢᱤ ᱢᱟᱦᱟᱛᱚ ᱠᱚ ᱵᱤᱨᱳᱫᱷ ᱛᱮ ᱥᱟᱨᱱᱟ ᱫᱷᱚᱨᱚᱢ ᱠᱳᱰ ᱞᱟᱹᱜᱩᱜ ᱢᱟ, ᱚᱱᱟ ᱢᱟᱝ ᱟᱠᱟᱫ ᱵᱚᱱ᱾ ᱚᱱᱟ ᱥᱟᱶᱛᱮ ᱯᱮᱥᱟ ᱠᱟᱹᱱᱩᱱ ᱞᱚᱜᱚᱱ ᱞᱟᱹᱜᱩᱜ ᱢᱟ ᱢᱮᱱᱛᱮ ᱨᱟᱥᱴᱨᱚᱯᱚᱛᱤ, ᱨᱟᱡᱽᱯᱟᱞᱟᱜ ᱧᱩᱛᱩᱢ ᱛᱮ ᱟᱵᱚ ᱢᱮᱢᱳᱨᱮᱱᱰᱟᱢ ᱵᱚᱱ ᱮᱢ ᱟᱠᱟᱫᱼᱟ ᱵᱤᱰᱤᱳ ᱥᱟᱦᱮᱵᱟᱜ ᱫᱣᱟᱨᱟ᱾ ᱟᱫᱚ ᱥᱤᱟᱭ ᱥᱟᱦᱮᱵ ᱢᱤᱫ ᱵᱟᱨ ᱠᱟᱛᱷᱟ ᱞᱟᱹᱭ ᱵᱤᱱ ᱡᱮ ᱟᱞᱮᱭᱟᱜ ᱢᱟᱝ ᱯᱚᱛᱨᱚ ᱞᱚᱜᱚᱱ ᱥᱮᱴᱮᱨ ᱠᱟᱛᱮ ᱟᱞᱮᱭᱟᱜ ᱠᱟᱹᱢᱤ ᱦᱚᱨᱟ ᱠᱚ ᱡᱮᱢᱚᱱ ᱥᱟᱹᱜᱩᱱ ᱠᱚᱜ ᱢᱟ ᱢᱮᱱᱛᱮ ᱞᱮ ᱟᱥᱚᱜ ᱠᱟᱱᱟ᱾ ᱛᱮᱦᱮᱧ ᱢᱟᱹᱡᱷᱤ ᱯᱟᱨᱜᱟᱱᱟ ᱢᱟᱦᱟᱞ ᱯᱟᱦᱴᱟ ᱠᱷᱚᱱ ᱡᱟᱦᱟᱸ ᱮᱠ ᱫᱤᱵᱚᱥ ᱨᱮᱞᱤ ᱫᱚᱦᱚ ᱞᱮᱫᱼᱟ, ᱟᱹᱰᱤ ᱥᱟᱱᱛᱤᱯᱩᱨᱵᱚᱠ ᱛᱮ ᱦᱩᱭᱱᱟ᱾ ᱱᱚᱣᱟ ᱨᱮᱱᱟᱜ ᱢᱮᱢᱳᱨᱮᱱᱰᱟᱢ ᱥᱤᱳ ᱵᱤᱰᱤᱳ ᱥᱟᱨ ᱛᱟᱹᱠᱤᱱ ᱵᱟᱹᱱᱩᱜ ᱠᱷᱟᱱ ᱠᱷᱟᱹᱛᱤᱨ ᱟᱹᱞᱤᱧ ᱯᱨᱚᱛᱤᱱᱤᱫᱷᱤ ᱠᱟᱛᱮ ᱱᱚᱣᱟ ᱞᱮ ᱦᱟᱛᱟᱣ ᱠᱮᱫᱼᱟ ᱟᱨ ᱱᱚᱣᱟ ᱩᱛᱛᱚᱨ ᱯᱨᱚᱫᱮᱥ ᱨᱮ ᱥᱩᱪᱤ ᱜᱮᱭᱟ᱾ ᱟᱯᱮᱭᱟᱜ ᱡᱟᱦᱟᱸ ᱢᱮᱢᱳᱨᱮᱱᱰᱟᱢ ᱩᱛᱛᱚᱨ ᱯᱨᱚᱫᱮᱥ ᱨᱮ ᱥᱩᱪᱤ ᱜᱮᱭᱟ᱾ ᱫᱷᱚᱱᱭᱚᱵᱟᱫ᱾ ᱟᱹᱰᱤ ᱟᱹᱰᱤ ᱥᱟᱨᱦᱟᱣ ᱥᱤᱟᱭ ᱥᱟᱦᱮᱵ᱾ ᱮᱠᱤ ᱢᱮᱢᱵᱟᱨ ᱛᱮᱜᱮ ᱟᱵᱚ ᱱᱚᱣᱟ ᱯᱨᱚᱠᱷᱚᱸᱰ ᱨᱮ ᱚᱧᱪᱚᱞ ᱱᱤᱨᱤᱠᱠᱷᱚᱱ ᱠᱟᱱᱟ ᱠᱤᱱ᱾ ᱟᱨ ᱟᱵᱚ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱥᱟᱶᱛᱮ ᱢᱩᱱᱰᱟ ᱢᱟᱱᱥᱤ ᱠᱚ, ᱢᱟᱦᱞᱤ ᱥᱚᱢᱟᱡᱽ ᱨᱤᱱ ᱦᱚᱲ ᱠᱚ, ᱦᱳ ᱥᱚᱢᱟᱡᱽ ᱨᱤᱱ ᱠᱚ, ᱠᱷᱟᱨᱭᱟ ᱥᱚᱢᱟᱡᱽ ᱨᱤᱱ ᱠᱚ ᱵᱚᱱ ᱦᱮᱡ ᱥᱮᱴᱮᱨ ᱟᱠᱟᱱᱟ᱾ ᱵᱤᱨᱦᱚᱲ ᱥᱚᱢᱟᱡᱽ ᱨᱤᱱ ᱠᱚ ᱟᱵᱚ ᱱᱚᱣᱟ ᱛᱮᱦᱮᱧᱟᱜ ᱡᱚᱱ ᱟᱠᱨᱳᱥ ᱢᱟᱦᱟ ᱨᱮᱞᱤ ᱨᱮ ᱟᱨ ᱱᱚᱣᱟ ᱯᱨᱚᱠᱷᱚᱸᱰ ᱠᱟᱨᱭᱟᱞᱚᱭ ᱨᱮᱵᱚᱱ ᱥᱚᱢᱟᱡᱽ ᱨᱮᱵᱚᱱ ᱯᱨᱚᱫᱚᱨᱥᱚᱱ ᱠᱮᱜᱼᱟ ᱵᱚᱱ, ᱢᱮᱢᱳᱨᱮᱱᱰᱟᱢ ᱵᱚᱱ ᱮᱢ ᱠᱮᱜᱼᱟ᱾ ᱱᱚᱣᱟ ᱠᱟᱹᱢᱤ ᱦᱚᱨᱟ ᱨᱮ ᱡᱟᱛᱮ ᱟᱭᱳ ᱠᱚ ᱵᱟᱵᱟ ᱠᱚ ᱟᱯᱮᱭᱟᱜ ᱛᱟᱦᱮᱸ ᱠᱟᱱᱟ᱾ ᱟᱨᱚ ᱱᱚᱝᱠᱟ ᱜᱮ ᱢᱩᱦᱤᱢ ᱥᱮᱴᱮᱨᱚᱜᱼᱟ, ᱱᱚᱝᱠᱟ ᱜᱮ ᱟᱵᱚ ᱡᱩᱢᱤᱫ ᱫᱟᱲᱮ ᱵᱚᱱ ᱩᱫᱩᱜᱟ᱾ ᱟᱯᱟᱱ ᱟᱹᱯᱤᱱ ᱡᱟᱦᱟᱸ ᱞᱮᱠᱟ ᱵᱚᱱ ᱦᱮᱡ ᱟᱠᱟᱱᱟ, ᱚᱱᱠᱟ ᱜᱮᱵᱚᱱ ᱨᱩᱣᱟᱹᱲᱟ᱾ ᱛᱮᱦᱮᱧᱟᱜ ᱠᱟᱹᱢᱤ ᱦᱚᱨᱟ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾